ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱱᱤᱭᱟᱹ ᱵᱷᱟᱨᱚᱛ ᱡᱟᱠᱟᱛ ᱡᱚᱛᱚ ᱥᱚᱢᱟᱡᱽ ᱠᱷᱚᱡ ᱮᱢ ᱧᱮᱞ ᱞᱮᱠᱷᱟᱡ ᱡᱚᱛᱚ ᱠᱷᱚᱡ ᱟᱹᱰᱤ ᱱᱤᱨᱟᱹᱱ, ᱟᱹᱰᱤ ᱱᱟᱯᱟᱭ, ᱟᱹᱰᱤ ᱢᱚᱡᱽ ᱛᱟᱵᱚᱱᱟ᱾ ᱱᱤᱭᱟᱹ ᱫᱚ ᱛᱤᱦᱤᱧ ᱠᱷᱚᱡ ᱫᱚ ᱵᱟᱝ, ᱥᱮᱫᱟᱭ ᱠᱷᱚᱡ ᱜᱮ ᱟᱹᱰᱤ ᱢᱚᱡᱽ᱾ ᱟᱵᱚᱣᱟᱜ ᱫᱚ ᱡᱚᱛᱚ ᱦᱮᱱᱟᱜ ᱟᱠᱟᱫ ᱛᱟᱵᱚᱱᱟ, ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱠᱨᱤᱥᱴᱤ, ᱡᱚᱛᱚ ᱠᱤᱪᱷᱩ, ᱮᱱᱮᱡ ᱥᱮᱨᱮᱧ, ᱨᱚᱲ ᱞᱟᱸᱫᱟ, ᱡᱚᱛᱚ ᱦᱮᱱᱟᱜ ᱛᱟᱵᱚᱱᱟ ᱟᱵᱚᱣᱟᱜ ᱥᱚᱢᱟᱡᱽ ᱨᱮ᱾ ᱚᱞᱪᱤᱠᱤ ᱦᱚᱨᱚᱯ ᱠᱚᱦᱚᱸ ᱦᱮᱱᱟᱜ ᱟᱠᱟᱫ ᱛᱟᱵᱚᱱᱟ᱾ ᱟᱭᱢᱟ ᱟᱹᱫᱤᱵᱟᱹᱥᱤ ᱜᱮ ᱦᱮᱱᱟᱜ ᱠᱚᱣᱟ, ᱩᱱᱠᱩᱣᱟᱜ ᱠᱤᱱᱛᱩ ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱟᱭᱢᱟ ᱟᱫ ᱤᱫᱤ ᱠᱮᱫᱟ ᱠᱚ ᱥᱮ ᱠᱚ ᱢᱩᱦᱩᱨ ᱢᱩᱴᱟᱣᱮᱱ ᱛᱟᱠᱚᱣᱟ᱾ ᱢᱮᱱᱠᱷᱟᱱ ᱥᱟᱱᱛᱟᱲ ᱠᱚᱣᱟᱜ ᱜᱮ ᱮᱠᱢᱟᱛᱨᱚ ᱡᱚᱛᱚᱣᱟᱜ ᱦᱮᱱᱟᱜ ᱛᱟᱵᱚᱱᱟ᱾ ᱠᱨᱤᱥᱴᱤ ᱠᱟᱞᱪᱟᱨ ᱠᱷᱚᱱ ᱟᱨᱟᱢᱵᱷᱚ ᱠᱟᱛᱮ ᱮᱱᱮᱡ ᱥᱮᱨᱮᱧ, ᱨᱚᱲ ᱞᱟᱸᱫᱟ, ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱡᱚᱛᱚᱣᱟᱜ ᱦᱮᱱᱟᱜ ᱛᱟᱵᱚᱱᱟ ᱟᱹᱰᱤ ᱱᱟᱯᱟᱭ᱾ ᱟᱨ ᱚᱱᱟ ᱵᱟᱝ ᱧᱮᱞ ᱥᱚᱡᱽᱡᱚ ᱫᱟᱲᱮ ᱠᱟᱛᱮ ᱵᱤᱵᱷᱤᱱᱱᱚ ᱡᱟᱹᱛᱤ ᱜᱳᱥᱴᱤ ᱥᱮ ᱵᱤᱵᱷᱤᱱᱱᱚ ᱦᱚᱲ, ᱵᱤᱵᱷᱤᱱᱱᱚ ᱫᱤᱠᱩ ᱯᱩᱥᱤ ᱟᱵᱚᱣᱟᱜ ᱱᱤᱭᱟᱹ ᱥᱚᱢᱟᱡᱽ ᱪᱤᱠᱟᱹ ᱛᱮᱠᱚ ᱞᱟᱯᱟ ᱞᱩᱸᱰᱟᱹᱭᱟ, ᱪᱤᱠᱟᱹ ᱛᱮᱠᱚ ᱢᱩᱦᱩᱨ ᱢᱤᱴᱟᱹᱣᱟ, ᱪᱤᱠᱟᱹᱛᱮ ᱟᱵᱚᱣᱟᱜ ᱞᱟᱭ ᱞᱟᱠᱪᱟᱨ, ᱟᱹᱨᱤᱪᱟᱹᱞᱤ, ᱠᱨᱤᱥᱴᱤ ᱠᱟᱞᱪᱟᱨ ᱡᱚᱛᱚ ᱪᱤᱠᱟᱹ ᱛᱮᱠᱚ ᱮᱠᱫᱚᱢ ᱠᱚ ᱢᱩᱦᱩᱨ ᱢᱤᱴᱟᱹᱣ ᱛᱟᱵᱚᱱᱟ, ᱚᱱᱟ ᱞᱟᱹᱜᱤᱫ ᱩᱱᱠᱩ ᱫᱚ ᱚᱛ ᱯᱮᱛᱮ ᱦᱮᱱᱟᱜ ᱠᱚᱣᱟ, ᱡᱟᱯᱟᱜ ᱠᱚᱜ ᱠᱟᱱᱟ, ᱪᱤᱠᱟᱹᱛᱮ ᱱᱩᱠᱩᱣᱟᱜ ᱥᱚᱢᱟᱡᱽ ᱵᱚᱱ ᱢᱩᱦᱩᱨ ᱢᱤᱴᱟᱹᱣ ᱜᱚᱫ ᱠᱟᱜᱼᱟ᱾ ᱱᱟᱦᱟᱜ ᱡᱩᱜᱽ ᱨᱮ 2022 ᱥᱟᱞ ᱨᱮᱱᱟᱜ ᱞᱮᱴᱮᱥᱴ ᱠᱷᱚᱵᱚᱨ ᱞᱮᱠᱟᱛᱮ ᱥᱟᱵᱟᱱᱟ ᱨᱚᱦᱢᱟᱱ ᱧᱩᱛᱩᱢᱟᱱ ᱢᱤᱫᱴᱮᱱ ᱢᱩᱥᱞᱟᱹ ᱟᱭᱳ ᱦᱚᱲᱮ ᱡᱟᱱᱟᱢ ᱟᱠᱟᱱᱟ ᱯᱩᱨᱩᱞᱤᱭᱟᱹ ᱡᱮᱞᱟ ᱨᱮ, ᱡᱟᱦᱟᱸᱭ ᱫᱚ ᱵᱚᱞᱮ ᱯᱨᱚᱯᱷᱮᱥᱟᱨ ᱠᱟᱱᱟ, ᱚᱱᱟ ᱦᱚᱸ ᱢᱚᱦᱟᱛᱢᱟ ᱜᱟᱱᱫᱷᱤ ᱠᱚᱞᱮᱡᱽ, ᱞᱟᱞᱯᱩᱨ, ᱯᱩᱨᱩᱞᱤᱭᱟᱹ ᱨᱮ᱾ ᱩᱱᱤ ᱢᱤᱫᱴᱮᱡ ᱟᱵᱚ ᱦᱚᱲ ᱱᱤᱭᱮ ᱥᱮ ᱟᱹᱫᱤᱵᱟᱹᱥᱤ ᱱᱤᱭᱮ ᱵᱳᱭ ᱮ ᱚᱞ ᱠᱟᱫᱟ᱾ ᱚᱱᱟ ᱵᱳᱭ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ᱾ ᱟᱨ ᱱᱤᱭᱟᱹ ᱵᱳᱭ ᱛᱟᱞᱟᱛᱮ, ᱵᱳᱭ ᱢᱟᱱᱮ ᱯᱚᱛᱚᱵ, ᱱᱤᱭᱟᱹ ᱯᱚᱛᱚᱵ ᱢᱟᱫᱽᱫᱷᱚᱢ ᱛᱮ ᱱᱩᱭ ᱥᱟᱵᱟᱱᱟ ᱨᱚᱦᱢᱟᱱ ᱟᱵᱚ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ ᱮᱢᱚᱱ ᱵᱷᱟᱵᱮ ᱞᱟᱯᱟ ᱞᱩᱸᱰᱟᱹᱣ ᱠᱟᱫᱟ, ᱮᱢᱚᱱ ᱵᱷᱟᱵᱮᱭ ᱚᱯᱚᱢᱟᱱ ᱪᱟᱵᱟᱣ ᱠᱟᱫᱟ, ᱥᱮ ᱯᱩᱨᱟᱹᱭ ᱢᱩᱦᱩᱨ ᱢᱤᱴᱟᱣ ᱨᱮᱱᱟᱜ ᱥᱮ ᱞᱟᱯᱟ ᱞᱩᱸᱰᱟᱹ ᱨᱮᱱᱟᱜ ᱠᱩᱨᱩᱢᱩᱴᱩ ᱠᱟᱫᱟ᱾ ᱚᱱᱟ ᱡᱩᱫᱤ ᱟᱯᱮ ᱵᱟᱝ ᱯᱮ ᱯᱟᱲᱦᱟᱣ ᱞᱮᱠᱷᱟᱱ ᱚᱱᱟ ᱵᱳᱭ ᱵᱟᱝ ᱯᱮ ᱵᱩᱡᱽ ᱫᱟᱲᱮᱭᱟᱜᱼᱟ᱾ ᱥᱟᱵᱟᱱᱟ ᱨᱚᱦᱢᱟᱱ ᱪᱮᱫ ᱮ ᱢᱮᱱ ᱠᱟᱫᱟ ᱟᱭᱟᱜ ᱵᱳᱭ ᱛᱟᱞᱟᱛᱮ, ᱚᱱᱟ ᱜᱮᱵᱚᱱ ᱵᱟᱲᱟᱭ ᱠᱟᱜ ᱜᱮ, ᱪᱮᱫ ᱠᱚ ᱵᱤᱥᱚᱭ ᱛᱮ ᱟᱞᱳᱪᱚᱱᱟ ᱠᱟᱫᱟ᱾ ᱥᱟᱵᱟᱱᱟ ᱨᱚᱦᱢᱟᱱ ᱟᱭᱟᱜ ᱵᱳᱭ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ ᱨᱮ ᱚᱞ ᱫᱟ, ᱟᱹᱫᱤᱵᱟᱹᱥᱤ ᱥᱚᱢᱟᱡᱽ ᱢᱩᱫᱽᱨᱮ ᱵᱤᱥᱮᱥ ᱠᱚᱨᱮ ᱥᱟᱱᱛᱟᱲ ᱥᱚᱢᱟᱡᱽ ᱨᱮᱱ ᱠᱩᱲᱤ ᱠᱚᱣᱟᱜ ᱠᱟᱛᱷᱟᱭ ᱞᱟᱹᱭ ᱫᱟ, ᱡᱮ ᱟᱵᱚ ᱥᱟᱱᱛᱟᱲ ᱥᱚᱢᱟᱡᱽ ᱨᱮ ᱠᱩᱲᱤ ᱪᱮᱫ ᱞᱮᱠᱟ ᱢᱮᱫ ᱛᱮᱵᱚᱱ ᱧᱮᱞ ᱠᱚᱣᱟ᱾ ᱟᱵᱚ ᱫᱚ ᱵᱟᱝᱢᱟ ᱵᱚᱞᱮ ᱥᱟᱱᱛᱟᱲ ᱠᱩᱲᱤ ᱫᱚ ᱥᱚᱢᱟᱡᱽ ᱨᱮᱱ ᱢᱤᱫᱴᱮᱡ ᱵᱚᱡᱷᱟ ᱞᱮᱠᱟ ᱵᱚᱱ ᱢᱚᱱᱮ ᱠᱚᱣᱟ, ᱥᱮ ᱥᱚᱝᱥᱟᱨ ᱨᱮᱱ ᱢᱤᱫᱴᱮᱡ ᱵᱚᱡᱷᱟ ᱞᱮᱠᱟ ᱵᱚᱱ ᱧᱮᱞ ᱠᱚᱣᱟ᱾ ᱪᱤᱠᱟᱛᱮ ᱩᱱᱠᱩ ᱩᱥᱟᱹᱨᱟ ᱵᱚᱱ ᱞᱟᱜᱟ ᱜᱤᱰᱤ ᱠᱟᱠᱚᱣᱟ, ᱚᱱᱟᱜᱮ ᱥᱚᱵ ᱥᱚᱢᱚᱭ ᱢᱚᱱ ᱨᱮ ᱛᱟᱦᱮᱱ ᱛᱟᱵᱚᱱᱟ᱾ ᱦᱟᱨᱟᱭᱮᱱᱟᱭ ᱢᱟᱱᱮ ᱠᱩᱲᱤ ᱫᱚ ᱡᱟᱶᱟᱭ ᱜᱤᱰᱤ ᱠᱟᱢ, ᱞᱟᱜᱟ ᱜᱤᱰᱤ ᱠᱟᱭ ᱢᱮ, ᱢᱟᱱᱮ ᱡᱟᱦᱟᱸ ᱞᱮᱠᱟᱱ ᱜᱮ ᱠᱚᱲᱟ ᱨᱮᱜᱮ ᱡᱟᱶᱟᱭ ᱜᱤᱰᱤ ᱠᱟᱭ ᱢᱮ, ᱟᱵᱚᱣᱟᱜ ᱥᱚᱝᱥᱟᱨ ᱵᱟᱭ ᱛᱟᱦᱮᱸ ᱞᱮᱱᱠᱷᱟᱡ ᱜᱮ ᱵᱷᱟᱜᱮ, ᱚᱱᱮ ᱚᱱᱠᱟ ᱵᱚᱞᱮ ᱵᱚᱱ ᱢᱚᱱᱮ ᱠᱚᱣᱟ ᱠᱩᱲᱤ ᱜᱤᱫᱽᱨᱟᱹ᱾ ᱟᱨ ᱵᱚᱱ ᱢᱚᱱᱮ ᱠᱚᱣᱟ ᱵᱚᱞᱮ ᱟᱭᱳ ᱦᱚᱲ ᱫᱚ ᱥᱮ ᱜᱚᱜᱚ ᱦᱚᱲ ᱫᱚ ᱩᱱᱠᱩ ᱫᱚ ᱵᱚᱞᱮ ᱠᱟᱹᱲᱢᱤ ᱠᱩᱲᱤ ᱞᱮᱠᱟ ᱵᱚᱱ ᱢᱚᱱᱮ ᱠᱚᱣᱟ᱾ ᱩᱱᱠᱩ ᱫᱚ ᱠᱷᱟᱹᱞᱤ ᱠᱟᱹᱢᱤ ᱞᱟᱹᱜᱤᱫ ᱜᱮᱠᱚ ᱡᱚᱱᱢᱚ ᱠᱚ ᱦᱟᱛᱟᱣ ᱠᱟᱫᱟ ᱱᱤᱭᱟᱹ ᱫᱷᱟᱹᱨᱛᱤ ᱨᱮ, ᱚᱱᱟ ᱪᱷᱟᱲᱟ ᱫᱚ ᱟᱨ ᱪᱮᱫ ᱠᱟᱡᱽ ᱨᱮᱜᱮ ᱵᱟᱠᱚ ᱞᱟᱜᱟᱜᱼᱟ᱾ ᱩᱱᱠᱩ ᱫᱚᱠᱚ ᱜᱳᱞᱟᱢ ᱠᱟᱱᱟ, ᱩᱱᱠᱩ ᱫᱚ ᱪᱮᱫ ᱮᱢ ᱢᱮᱛᱟᱭᱟ ᱚᱱᱟᱜᱮ ᱟᱸᱡᱚᱢ ᱦᱩᱭᱩᱜ ᱛᱟᱭᱟ᱾ ᱚᱱᱮ ᱚᱱᱠᱟ ᱠᱟᱛᱮ ᱢᱟᱱᱮ ᱟᱵᱚ ᱥᱚᱢᱟᱡᱽ ᱮ ᱮᱠᱫᱚᱢᱮ, ᱦᱤᱱᱫᱤ ᱛᱤᱧ ᱨᱚᱲ ᱞᱮᱠᱷᱟᱱ, ᱮᱠᱮᱵᱟᱨᱮ ᱵᱟᱞᱟᱛᱠᱟᱨ ᱩᱛᱟᱹᱨ ᱠᱟᱫᱟ᱾ ᱟᱵᱚ ᱫᱚ ᱵᱟᱝᱢᱟ ᱵᱚᱞᱮ ᱥᱟᱱᱛᱟᱲ ᱥᱚᱢᱟᱡᱽ ᱨᱮᱫᱚ ᱠᱩᱲᱤ ᱜᱤᱫᱽᱨᱟᱹ ᱪᱮᱛᱟᱱ ᱠᱷᱟᱹᱞᱤ ᱵᱚᱱ ᱫᱩᱨᱵᱮᱵᱚᱦᱟᱨᱟ, ᱢᱚᱡᱽ ᱵᱮᱵᱚᱦᱟᱨ ᱫᱚ ᱵᱚᱞᱮ ᱵᱟᱝᱜᱮ ᱵᱟᱹᱱᱩᱜ ᱛᱟᱵᱚᱱᱟ᱾ ᱩᱱᱠᱩ ᱫᱚ ᱪᱤᱠᱟᱹ ᱛᱮᱵᱚᱱ ᱡᱚᱵᱫᱚ ᱫᱟᱲᱮᱭᱟᱠᱚᱣᱟ, ᱚᱱᱟᱜᱮ ᱥᱚᱵ ᱥᱚᱢᱚᱭ ᱵᱚᱱ ᱨᱤᱠᱟᱹᱭ ᱵᱟᱲᱟᱭᱟ᱾ ᱟᱨ ᱩᱱᱠᱩ ᱵᱚᱱ ᱡᱚᱵᱫᱚ ᱞᱮᱠᱚ ᱠᱷᱟᱡ, ᱟᱭᱳ ᱦᱚᱲ ᱠᱚᱵᱚᱱ ᱡᱚᱵᱫᱚ ᱞᱮᱠᱚ ᱠᱷᱟᱡ, ᱟᱵᱚ ᱫᱚ ᱟᱹᱰᱤ ᱨᱟᱹᱥᱠᱟᱹ ᱵᱟᱝᱢᱟ ᱵᱚᱞᱮ ᱵᱚᱱ ᱵᱩᱡᱷᱟᱹᱣᱟ᱾ ᱥᱚᱵ ᱥᱚᱢᱚᱭ ᱩᱱᱠᱩ ᱫᱚ ᱥᱟᱥᱚᱱ ᱟᱨ ᱚᱱᱩᱥᱟᱥᱚᱱ ᱨᱮᱱᱟᱜ ᱥᱤᱠᱠᱷᱟ ᱵᱚᱱ ᱮᱢᱟ ᱠᱚᱣᱟ, ᱩᱱᱠᱩ ᱫᱚ ᱢᱚᱡᱽ ᱥᱤᱠᱠᱷᱟ ᱫᱚ ᱵᱟᱝᱵᱚᱱ ᱮᱢᱟ ᱠᱚᱣᱟ᱾ ᱢᱤᱫᱴᱮᱱ ᱠᱟᱛᱷᱟᱭ ᱚᱞ ᱠᱟᱫᱟ ᱟᱭᱟᱜ ᱚᱱᱟ ᱵᱳᱭ ᱨᱮ, ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ, ᱚᱱᱟ ᱵᱳᱭ ᱨᱮ ᱟᱨ ᱢᱤᱫᱴᱮᱱ ᱞᱟᱭᱤᱱ ᱩᱱᱤᱭᱟᱜ ᱤᱧ ᱨᱟᱠᱟᱵᱮᱫ ᱛᱟᱭᱟ᱾ ᱚᱱᱟ ᱫᱚ ᱵᱟᱝᱞᱟ ᱛᱮ ᱡᱮᱦᱮᱛᱩᱭ ᱚᱞ ᱠᱟᱫᱟ, ᱟᱫᱚ ᱵᱟᱝᱞᱟ ᱛᱮᱜᱮᱧ ᱯᱟᱲᱦᱟᱣ ᱟᱸᱡᱚᱢ ᱟᱯᱮ ᱠᱟᱱᱟ ᱟᱨ ᱚᱱᱟ ᱫᱚ ᱦᱚᱲ ᱛᱮᱧ ᱚᱱᱩᱵᱟᱫᱟ᱾ ᱡᱩᱫᱤ ᱡᱟᱦᱟᱸᱭ ᱠᱚ ᱦᱚᱲ ᱵᱟᱝᱞᱟ ᱵᱟᱯᱮ ᱵᱟᱰᱟᱭᱟ, ᱟᱭᱢᱟ ᱵᱚᱭᱦᱟ ᱜᱮ ᱵᱟᱝᱞᱟ ᱦᱚᱭᱛᱳ ᱵᱟᱝ ᱠᱚ ᱵᱟᱰᱟᱭᱟ, ᱩᱱᱠᱩ ᱠᱚ ᱵᱩᱡᱷᱟᱹᱣ ᱨᱮᱱᱟᱜ ᱥᱩᱵᱤᱫᱷᱟ ᱛᱮᱧ ᱞᱟᱹᱭᱫᱟ᱾ ᱚᱱᱠᱟᱭ ᱚᱞ ᱠᱟᱫᱟ, "ᱜᱚᱨᱩ ᱡᱚᱨᱩ ᱯᱚᱴᱟᱱᱤ ᱢᱟᱥᱮ ᱢᱟᱥᱮ ᱯᱮᱴᱩᱱᱤ", ᱢᱟᱱᱮ ᱫᱚ ᱦᱩᱭᱩᱜ ᱠᱟᱱᱟ ᱰᱟᱝᱨᱤ ᱥᱮ ᱰᱟᱝᱨᱟ ᱟᱨ ᱡᱟᱦᱟᱸᱭ ᱡᱚᱨᱩ, ᱡᱚᱨᱩ ᱫᱚ ᱟᱢᱟᱜ ᱟᱱᱰᱟᱨ ᱨᱮ ᱡᱟᱦᱟᱸᱭ ᱠᱚ ᱠᱟᱹᱢᱤᱭᱟ ᱥᱮ ᱟᱢᱨᱮᱱ ᱪᱟᱠᱚᱨ ᱵᱟᱠᱚᱨ ᱡᱟᱦᱟᱸᱭ ᱠᱟᱱᱟ ᱠᱚ, ᱩᱱᱠᱩ ᱫᱚ ᱥᱚᱵ ᱥᱚᱢᱚᱭ ᱟᱢ ᱞᱟᱛᱟᱨ ᱨᱮ ᱫᱟᱵᱟᱣ ᱫᱚᱦᱚ ᱠᱚᱢ, ᱯᱟᱴᱚᱱᱤ ᱢᱟᱱᱮ ᱮᱠᱫᱚᱢ ᱫᱟᱵᱟᱣ ᱫᱚᱦᱚ ᱠᱚᱢ, ᱥᱟᱥᱚᱱ ᱨᱮ ᱫᱚᱦᱚ ᱠᱚᱢ, ᱟᱨ ᱢᱟᱥᱮ ᱢᱟᱥᱮ ᱥᱟᱴᱟᱣ ᱠᱚᱢ, ᱢᱟᱱᱮ ᱫᱩᱢᱟᱣ ᱠᱚᱢ, ᱚᱱᱮ ᱚᱱᱠᱟ ᱵᱚᱱ ᱢᱚᱱᱮ ᱠᱚᱣᱟ ᱟᱭᱳ ᱦᱚᱲ ᱫᱚ᱾ ᱟᱨ ᱢᱤᱫᱴᱮᱱ ᱠᱟᱛᱷᱟ, ᱟᱨ ᱢᱤᱫᱴᱮᱱ ᱞᱟᱭᱤᱱᱤᱧ ᱨᱟᱠᱟᱵᱮᱫ ᱛᱟᱭᱟ, ᱚᱱᱟ ᱫᱚ ᱦᱩᱭᱩᱜ ᱠᱟᱱᱟ, ᱩᱱᱤ ᱚᱞ ᱫᱟ, "ᱦᱚᱞᱩᱫ ᱡᱚᱵᱫᱚ ᱥᱤᱞᱮ, ᱵᱳ ᱡᱚᱵᱫᱚ ᱠᱤᱞᱮ", ᱢᱟᱱᱮ ᱱᱤᱭᱟᱹ ᱨᱮᱱᱟᱜ ᱦᱚᱲ ᱛᱮ ᱡᱩᱫᱤᱧ ᱚᱱᱩᱵᱟᱫ ᱞᱮᱠᱷᱟᱡ, ᱦᱚᱲ ᱛᱮᱧ ᱞᱟᱹᱭ ᱞᱮᱠᱷᱟᱡ, ᱱᱤᱭᱟᱹ ᱫᱚ ᱦᱚᱸᱜᱼᱚ ᱱᱚᱝᱠᱟᱭ ᱞᱟᱹᱭ ᱦᱚᱪᱚᱭᱮᱫᱟ, ᱥᱟᱥᱟᱝ ᱫᱚ ᱡᱚᱵᱫᱚᱜᱼᱟ ᱜᱩᱲᱜᱩ ᱫᱷᱤᱨᱤ ᱨᱮ, ᱟᱨ ᱟᱵᱚ ᱫᱚ ᱵᱟᱹᱦᱩ ᱫᱚᱵᱚᱱ ᱡᱚᱵᱫᱚ ᱠᱚᱣᱟ ᱜᱷᱩᱥᱤ, ᱪᱚᱲ, ᱠᱤᱞ ᱛᱮ᱾ ᱢᱟᱱᱮ ᱵᱩᱡᱷᱟᱹᱜ ᱠᱟᱱ ᱜᱮᱭᱟ ᱛᱚ? ᱚᱱᱮ ᱚᱱᱠᱟ ᱵᱚᱞᱮ ᱟᱵᱚᱣᱟᱜ ᱢᱚᱱᱳᱵᱷᱟᱵ ᱩᱱᱠᱩ ᱟᱭᱳ ᱦᱚᱲ ᱪᱮᱛᱟᱱ ᱨᱮ ᱚᱱᱮ ᱚᱱᱠᱟ ᱛᱟᱵᱚᱱ, ᱟᱵᱚᱣᱟᱜ ᱵᱚᱞᱮ ᱢᱚᱡᱽ ᱢᱚᱱᱳᱵᱷᱟᱵ ᱫᱚ ᱵᱟᱹᱱᱩᱜ ᱛᱟᱵᱚᱱᱟ᱾ ᱩᱱᱠᱩ ᱥᱩᱞᱩᱠ ᱥᱟᱹᱜᱟᱹᱭ ᱫᱚ ᱩᱱᱤ ᱥᱟᱛᱮ ᱫᱚ ᱟᱞᱚᱢ ᱫᱚᱦᱚᱭᱟ, ᱚᱱᱮ ᱚᱱᱠᱟ ᱵᱚᱱ ᱢᱚᱱᱮᱭᱟ᱾ ᱟᱨ ᱢᱤᱫᱴᱮᱱ ᱟᱹᱰᱤ ᱢᱚᱡᱽ ᱢᱤᱫᱴᱮᱱ ᱥᱟᱹᱨᱤ ᱞᱮᱠᱟᱭ ᱚᱞ ᱠᱟᱫᱟ, ᱚᱱᱟ ᱥᱟᱹᱨᱤ ᱯᱮ ᱟᱸᱡᱚᱢ ᱞᱮᱠᱷᱟᱡ ᱫᱚ ᱟᱯᱮᱭᱟᱜ ᱦᱚᱲᱢᱚ ᱨᱮᱱᱟᱜ ᱢᱟᱭᱟᱝ ᱫᱚ ᱛᱷᱚᱲᱟ ᱜᱟᱱ ᱨᱮᱦᱚᱸ ᱦᱮᱰᱮᱡᱚᱜ ᱛᱟᱯᱮ ᱜᱮᱭᱟ᱾ ᱟᱫᱚ ᱚᱱᱟ ᱞᱟᱭᱤᱱ ᱫᱚᱧ ᱯᱟᱲᱦᱟᱣ ᱟᱸᱡᱚᱢ ᱟᱯᱮ ᱠᱟᱱᱟ, ᱵᱟᱝᱞᱟ ᱛᱮ ᱠᱤᱱᱛᱩᱭ ᱚᱞ ᱠᱟᱫᱟ, ᱡᱮᱦᱮᱛᱩ ᱵᱟᱝᱞᱟ ᱵᱳᱭ ᱠᱟᱱ ᱛᱟᱭᱟ, ᱡᱮᱦᱮᱛᱩ ᱵᱟᱝᱟᱞᱤ ᱠᱟᱱᱟ, ᱚᱱᱟᱛᱮ ᱵᱟᱝᱞᱟ ᱛᱮ ᱚᱞ ᱠᱟᱫᱟ᱾ ᱤᱧ ᱦᱚᱸ ᱚᱱᱟ ᱨᱮᱱᱟᱜ ᱚᱱᱩᱵᱟᱫᱤᱧ ᱞᱟᱹᱭ ᱯᱮᱭᱟ, ᱴᱷᱤᱠ ᱜᱮᱭᱟ? মেয়ার জন্ম ঝিঙা ফুলের কলি হে, সাঁঝে ফুটে সকালে ঝরে যায়, কেউ দেখে কেউ দেখে না, অকালে দোলায় মরিয়া যায়। ᱱᱤᱭᱟᱹ ᱨᱮᱱᱟᱜ ᱢᱟᱱᱮ ᱫᱚ ᱦᱩᱭᱩᱜ ᱠᱟᱱᱟ, ᱠᱩᱲᱤ ᱦᱚᱲᱟᱜ ᱡᱚᱱᱢᱚ ᱫᱚ ᱟᱵᱚ ᱥᱚᱢᱟᱡᱽ ᱞᱮᱠᱟᱛᱮ ᱵᱚᱞᱮ, ᱩᱱᱤ ᱫᱚ ᱟᱵᱚᱣᱟᱜ ᱥᱚᱢᱟᱡᱽ ᱞᱮᱠᱟᱛᱮ ᱞᱟᱹᱭ ᱦᱚᱪᱚᱭᱮᱫᱟ, ᱟᱵᱚ ᱪᱮᱫ ᱞᱮᱠᱟᱛᱮ ᱠᱩᱲᱤ ᱜᱤᱫᱽᱨᱟᱹ ᱵᱚᱱ ᱢᱚᱱᱮ ᱠᱚᱣᱟ, ᱚᱱᱟᱭ ᱞᱟᱹᱭ ᱦᱚᱪᱚᱭᱮᱫᱟ᱾ ᱠᱩᱲᱤ ᱜᱤᱫᱽᱨᱟᱹᱣᱟᱜ ᱡᱚᱱᱢᱚ ᱫᱚ ᱡᱷᱤᱸᱜᱟᱹ ᱵᱟᱦᱟ ᱠᱟᱱᱟ, ᱟᱹᱭᱩᱵ ᱵᱮᱞᱟ ᱯᱷᱚᱴᱮᱞᱚᱜᱼᱟ, ᱥᱮᱛᱟᱜ ᱫᱚ ᱢᱚᱥᱚᱫ ᱠᱟᱛᱮ ᱧᱩᱨᱩᱜᱼᱟ᱾ ᱟᱫᱚᱢ ᱦᱚᱲ ᱫᱚᱠᱚ ᱧᱮᱞᱟ, ᱟᱫᱚᱢ ᱦᱚᱲ ᱫᱚ ᱵᱟᱝ᱾ ᱟᱹᱣᱨᱤ ᱚᱠᱛᱚ ᱨᱮᱜᱮ ᱥᱮ ᱟᱹᱣᱨᱤ ᱦᱟᱨᱟᱜ ᱨᱮᱜᱮ ᱚᱱᱟ ᱫᱚ ᱞᱟᱯᱟ ᱞᱩᱸᱰᱟᱹᱜᱼᱟ, ᱵᱚᱞᱮ ᱵᱚᱱ ᱞᱟᱯᱟ ᱞᱩᱸᱰᱟᱹ ᱠᱚᱣᱟ᱾ ᱟᱭᱳ ᱦᱚᱲᱟᱜ ᱡᱚᱱᱢᱚ ᱫᱚ ᱵᱚᱞᱮ ᱡᱷᱤᱸᱜᱟᱹ ᱵᱟᱦᱟ ᱞᱮᱠᱟ, ᱟᱵᱚ ᱥᱚᱢᱟᱡᱽ ᱨᱮᱫᱚ ᱵᱚᱱ ᱢᱚᱱᱮ ᱠᱚᱣᱟ ᱟᱹᱭᱩᱵ ᱵᱮᱞᱟ ᱵᱟᱦᱟᱜᱼᱟ, ᱥᱮᱛᱟᱜ ᱞᱮᱱᱠᱷᱟᱱ ᱫᱚ ᱚᱱᱟ ᱫᱚ ᱢᱚᱥᱚᱫ ᱠᱟᱛᱮ ᱧᱩᱨᱩ ᱜᱚᱥᱚᱜᱼᱟ᱾ ᱟᱫᱚᱢ ᱦᱚᱲ ᱫᱚᱵᱚᱱ ᱧᱮᱞ ᱠᱚᱣᱟ, ᱟᱫᱚᱢ ᱦᱚᱲ ᱫᱚ ᱵᱟᱝ, ᱩᱱᱠᱩ ᱫᱚ ᱟᱹᱣᱨᱤ ᱦᱟᱨᱟ ᱯᱩᱨᱟᱹᱜ ᱨᱮᱜᱮ ᱥᱮ ᱟᱹᱣᱨᱤ ᱡᱩᱣᱟᱹᱱᱚᱜ ᱨᱮᱜᱮ ᱩᱱᱠᱩ ᱫᱚᱠᱚ ᱜᱚᱡᱚᱜᱼᱟ ᱟᱵᱚ ᱥᱚᱢᱟᱡᱽ ᱨᱮᱫᱚ, ᱚᱱᱠᱟᱭ ᱚᱞ ᱫᱟ᱾ ᱟᱵᱟᱨ ᱵᱟᱝᱢᱟ ᱵᱚᱞᱮ ᱟᱵᱚ ᱫᱚ ᱟᱭᱳ ᱦᱚᱲ, ᱛᱤᱨᱞᱟᱹ ᱦᱚᱯᱚᱱ ᱠᱚᱫᱚ ᱥᱚᱵ ᱥᱚᱢᱚᱭ ᱵᱟᱵᱟ ᱦᱚᱲᱟᱜ ᱚᱫᱷᱤᱱᱚᱥᱛᱚ ᱵᱚᱱ ᱫᱚᱦᱚ ᱠᱚᱣᱟ᱾ ᱠᱟᱹᱴᱤᱡ ᱵᱮᱞᱟ ᱨᱮᱫᱚ ᱵᱟᱵᱟᱣᱟᱜ ᱚᱫᱷᱤᱱ ᱨᱮ, ᱩᱱᱤ ᱪᱮᱫ ᱮ ᱢᱮᱛᱟᱭᱟ ᱚᱱᱟᱜᱮ ᱟᱸᱡᱚᱢ ᱦᱩᱭᱩᱜ ᱛᱟᱭᱟ᱾ ᱩᱱᱤ ᱢᱮᱛᱟᱭ ᱠᱷᱟᱡ ᱟᱢ ᱡᱟᱦᱟᱸ ᱨᱮ ᱪᱟᱞᱟᱜ ᱮᱢ ᱧᱟᱢᱟ ᱛᱚᱵᱮᱢ ᱪᱟᱞᱟᱣ ᱧᱟᱢᱟ, ᱵᱟᱝ ᱠᱷᱟᱡ ᱫᱚ ᱵᱟᱝ, ᱚᱱᱮ ᱚᱱᱠᱟ᱾ ᱩᱱᱤᱭᱟᱜ ᱥᱟᱥᱚᱱ ᱨᱮ ᱟᱨᱠᱤ, ᱩᱱᱤᱭᱟᱜ ᱚᱫᱷᱤᱱ ᱨᱮ᱾ ᱟᱭᱟᱜ ᱫᱚ ᱱᱤᱡᱚᱥᱥᱚ ᱠᱳᱱᱳ ᱥᱟᱥᱚᱱ ᱥᱮ ᱟᱵᱫᱟᱨ ᱠᱚᱫᱚ ᱵᱟᱝ ᱛᱟᱦᱮᱱ ᱛᱟᱭᱟ ᱟᱭᱳ ᱦᱚᱲᱟᱜ ᱫᱚ ᱥᱮ ᱠᱩᱲᱤ ᱜᱤᱫᱽᱨᱟᱹᱣᱟᱜ ᱫᱚ᱾ ᱟᱵᱟᱨ ᱡᱚᱠᱷᱚᱱᱮ ᱦᱟᱨᱟᱜᱼᱟ ᱛᱚᱠᱷᱚᱱ ᱫᱚ ᱵᱚᱞᱮ ᱟᱡ ᱡᱟᱶᱟᱭᱟᱜ ᱚᱫᱷᱤᱱ ᱨᱮ ᱛᱟᱦᱮᱱ ᱦᱩᱭᱩᱜ ᱛᱟᱭᱟ ᱩᱱᱤ ᱫᱚ᱾ ᱟᱡ ᱡᱟᱶᱟᱭ ᱪᱮᱫ ᱮ ᱢᱮᱛᱟᱭᱟ ᱚᱱᱟᱜᱮ ᱟᱸᱡᱚᱢ ᱦᱩᱭᱩᱜ ᱛᱟᱭᱟ᱾ ᱟᱡ ᱡᱟᱶᱟᱭ ᱪᱮᱫ ᱞᱮᱠᱟᱭ ᱫᱚᱦᱚᱭᱟ ᱚᱱᱠᱟ ᱜᱮ ᱛᱟᱦᱮᱱ ᱦᱩᱭᱩᱜ ᱛᱟᱭᱟ᱾ ᱟᱡ ᱡᱟᱶᱟᱭᱟᱜ ᱱᱟᱦᱟᱪᱟᱨ ᱨᱮ ᱠᱷᱟᱡ ᱨᱮᱦᱚᱸ ᱪᱮᱫ ᱦᱚᱸ ᱵᱟᱭ ᱢᱮᱱ ᱧᱟᱢᱟ, ᱢᱟᱱᱮ ᱯᱨᱚᱛᱤᱵᱟᱫ ᱦᱚᱸ ᱵᱟᱭ ᱯᱨᱚᱛᱤᱵᱟᱫ ᱧᱟᱢᱟ, ᱚᱠᱟ ᱛᱮᱜᱮ ᱪᱟᱞᱟᱣ ᱦᱚᱸ ᱵᱟᱭ ᱧᱟᱢᱟ, ᱚᱱᱮ ᱚᱱᱠᱟᱭ ᱚᱞ ᱦᱚᱪᱚᱭᱮᱫᱟ᱾ ᱟᱵᱟᱨ ᱵᱟᱨᱫᱷᱚᱠᱠᱚ ᱞᱮᱱᱠᱷᱟᱡ, ᱢᱟᱱᱮ ᱢᱮᱱᱫᱟ ᱡᱩᱫᱤ ᱵᱩᱲᱦᱤ ᱞᱮᱱᱠᱷᱟᱡ ᱟᱵᱚ ᱥᱚᱢᱟᱡᱽ ᱨᱮ ᱡᱩᱫᱤ ᱡᱟᱦᱟᱸᱭ ᱟᱭᱳ ᱦᱚᱲ, ᱛᱟᱦᱚᱞᱮ ᱫᱚ ᱩᱱᱤ ᱫᱚ ᱟᱡᱨᱮᱱ ᱜᱤᱫᱽᱨᱟᱹᱣᱟᱜ ᱟᱱᱰᱟᱨ ᱨᱮ ᱛᱚᱠᱷᱚᱱ ᱫᱚ ᱛᱟᱦᱮᱱ ᱦᱩᱭᱩᱜ ᱛᱟᱭᱟ᱾ ᱟᱡᱨᱮᱱ ᱢᱟᱨᱟᱝᱤᱡ ᱠᱚᱲᱟ ᱥᱮ ᱡᱟᱦᱟᱸᱭ ᱜᱮ ᱠᱚᱲᱟ ᱜᱤᱫᱽᱨᱟᱹ ᱦᱮᱱᱟᱜ ᱠᱚᱛᱟᱭᱟ, ᱩᱱᱠᱩ ᱟᱱᱰᱟᱨ ᱨᱮ ᱛᱟᱦᱮᱱ ᱦᱩᱭᱩᱜ ᱛᱟᱭᱟ, ᱩᱱᱠᱩ ᱪᱮᱫ ᱠᱚ ᱢᱮᱛᱟᱭᱟ ᱚᱱᱟᱜᱮ ᱟᱸᱡᱚᱢ ᱦᱩᱭᱩᱜ ᱛᱟᱭᱟ᱾ ᱵᱩᱲᱦᱤ ᱠᱟᱛᱮ ᱨᱮᱦᱚᱸ ᱵᱚᱞᱮ ᱵᱟᱝᱵᱚᱱ ᱟᱲᱟᱜ ᱠᱚᱣᱟ, ᱪᱮᱫ ᱚᱱᱠᱟ ᱵᱚᱱ ᱱᱟᱦᱟᱪᱟᱨ ᱠᱚᱣᱟ, ᱵᱚᱞᱮ ᱱᱟᱦᱟᱪᱟᱨ ᱵᱚᱞᱮ ᱵᱟᱵᱚᱱ ᱵᱟᱹᱜᱤᱭᱟ᱾ ᱵᱩᱲᱦᱤ ᱠᱟᱛᱮ ᱨᱮᱦᱚᱸ ᱵᱚᱱ ᱱᱟᱦᱟᱪᱟᱨ ᱠᱚᱜᱮᱭᱟ, ᱩᱱᱠᱩ ᱫᱚ ᱩᱱᱤ ᱡᱩᱨᱩ ᱞᱮᱠᱟ ᱜᱮᱵᱚᱱ ᱠᱟᱹᱢᱤ ᱦᱚᱪᱚᱭᱮᱭᱟ, ᱚᱱᱠᱟ ᱜᱮ ᱯᱨᱚᱛᱤᱫᱤᱱ ᱩᱱᱤ ᱫᱚᱭ ᱠᱟᱹᱢᱤ ᱟᱹᱜᱩᱭᱟ ᱟᱨ ᱩᱱᱤᱭᱟᱜ ᱛᱮᱜᱮ ᱵᱚᱱ ᱡᱚᱢᱟ᱾ ᱵᱩᱲᱦᱤ ᱠᱟᱛᱮ ᱨᱮᱦᱚᱸ ᱵᱟᱵᱚᱱ ᱟᱲᱟᱜ ᱠᱚᱣᱟ ᱵᱚᱞᱮ᱾ ᱟᱨ ᱩᱱᱤᱭᱟᱜ ᱫᱚ ᱟᱭᱟᱜ ᱤᱪᱪᱷᱟ ᱥᱚᱠᱛᱤ ᱫᱚ ᱵᱟᱝᱜᱮ, ᱢᱚᱨᱡᱟᱫᱟ ᱜᱮ ᱵᱟᱵᱚᱱ ᱮᱢᱚᱜᱼᱟ᱾ ᱩᱱᱤ ᱫᱚ ᱟᱡ ᱡᱟᱦᱟᱱᱟᱜ ᱮ ᱠᱩᱥᱤᱭᱟᱜᱼᱟ ᱵᱟᱭ ᱠᱩᱥᱤᱭᱟᱜᱼᱟ ᱨᱮᱱᱟᱜ ᱠᱳᱱᱳ ᱵᱟᱵᱚᱱ ᱵᱷᱮᱞᱩ ᱟᱛᱟᱭᱟ ᱟᱨᱠᱤ᱾ ᱡᱟ ᱠᱤᱪᱷᱩ ᱩᱱᱤ ᱵᱩᱲᱦᱤ ᱫᱷᱟᱹᱵᱤᱡ ᱛᱮ, ᱜᱚᱡᱚᱜ ᱫᱷᱟᱹᱵᱤᱡ ᱛᱮ ᱩᱱᱤ ᱫᱚ ᱠᱷᱟᱹᱞᱤ ᱠᱚᱲᱟ ᱦᱚᱲ ᱥᱮ ᱯᱩᱨᱩᱥ ᱛᱟᱱᱛᱨᱤᱠ, ᱟᱵᱚ ᱯᱩᱨᱩᱥ ᱛᱟᱱᱛᱨᱤᱠ ᱥᱚᱢᱟᱡᱽ ᱮ ᱢᱮᱛᱟᱣ ᱛᱟᱵᱚᱱ ᱠᱟᱱᱟ, ᱩᱱᱤ ᱫᱚ ᱯᱩᱨᱩᱥᱟᱜ ᱥᱮᱵᱟ ᱨᱮᱜᱮ ᱩᱱᱤ ᱫᱚᱭ ᱛᱟᱦᱮᱱᱟ ᱟᱨᱠᱤ᱾ ᱩᱱᱤ ᱫᱚ ᱢᱟᱱᱮ ᱡᱷᱤ ᱪᱟᱠᱚᱨ ᱞᱮᱠᱟᱜᱮ ᱵᱩᱲᱦᱤ ᱫᱷᱟᱹᱵᱤᱡ ᱨᱮᱦᱚᱸ ᱩᱱᱤ ᱫᱚ ᱟᱵᱚ ᱫᱚᱵᱚᱱ ᱠᱷᱟᱴᱟᱣᱮᱭᱟ᱾ ᱟᱵᱟᱨ ᱪᱮᱫ ᱞᱮᱠᱟᱭ ᱢᱚᱱᱮᱭᱮᱫ ᱠᱚᱣᱟ, ᱟᱵᱚ ᱪᱮᱫ ᱞᱮᱠᱟᱭ ᱚᱞ ᱠᱟᱜ ᱠᱚᱣᱟ, ᱟᱵᱚ ᱫᱚ ᱵᱟᱝᱢᱟ ᱵᱚᱞᱮ ᱟᱭᱳ ᱦᱚᱲ ᱫᱚ ᱯᱩᱨᱵᱚ ᱯᱟᱨᱵᱚᱛᱤ ᱵᱚᱱ ᱢᱚᱱᱮ ᱠᱚᱣᱟ᱾ ᱯᱩᱨᱵᱚ ᱯᱟᱨᱵᱚᱛᱤ ᱫᱚ ᱦᱤᱱᱫᱩ ᱥᱚᱢᱟᱡᱽ ᱥᱟᱥᱛᱨᱚ ᱛᱮᱫᱚ ᱠᱚ ᱢᱮᱛᱟᱭ ᱠᱟᱱᱟ ᱠᱟᱹᱞᱤ ᱥᱮ ᱞᱟᱹᱝᱴᱤ ᱠᱟᱹᱞᱤ, ᱡᱟᱦᱟᱸᱭ ᱫᱚ ᱧᱤᱫᱟᱹ ᱵᱮᱞᱟ ᱞᱟᱹᱝᱴᱤ ᱠᱟᱛᱮ ᱵᱚᱞᱮ ᱰᱟᱹᱱᱟᱹᱜ ᱮ ᱪᱟᱞᱟᱜᱼᱟ, ᱚᱱᱮ ᱚᱱᱠᱟ ᱵᱚᱱ ᱢᱚᱱᱮ ᱠᱚᱣᱟ ᱟᱭᱳ ᱦᱚᱲ, ᱚᱱᱟᱭ ᱢᱮᱱ ᱦᱚᱪᱚᱭᱮᱫᱟ᱾ ᱟᱨ ᱥᱚᱢᱟᱡᱽ ᱨᱮᱱᱟᱜ ᱡᱚᱛᱚ ᱥᱩᱠ ᱥᱩᱵᱤᱫᱷᱟ, ᱡᱚᱛᱚ ᱠᱤᱪᱷᱩ ᱨᱮᱱᱟᱜ ᱮᱱᱮᱡ ᱥᱮᱨᱮᱧ, ᱞᱟᱭ ᱞᱟᱠᱪᱟᱨ, ᱟᱹᱨᱤᱪᱟᱹᱞᱤ, ᱡᱚᱛᱚ ᱨᱮᱱᱟᱜ ᱥᱩᱠ ᱥᱩᱵᱤᱫᱷᱟ ᱫᱚ ᱮᱠᱪᱤᱴᱤᱭᱟ ᱮᱠᱢᱟᱛᱨᱚ ᱟᱵᱚ ᱠᱚᱲᱟ ᱦᱚᱲ ᱥᱮ ᱵᱟᱵᱟ ᱦᱚᱲ ᱜᱮ ᱵᱚᱞᱮ ᱵᱚᱱ ᱵᱷᱳᱜᱟ᱾ ᱟᱭᱳ ᱦᱚᱲ ᱫᱚ ᱚᱱᱟ ᱨᱮᱫᱚ ᱮᱱᱮᱡ ᱥᱮᱨᱮᱧ, ᱨᱚᱲ ᱞᱟᱸᱫᱟ, ᱞᱟᱭ ᱞᱟᱠᱪᱟᱨ, ᱟᱭᱟᱜ ᱤᱪᱪᱷᱟ ᱥᱚᱠᱛᱤ ᱥᱮ ᱡᱟᱦᱟᱸᱛᱮ ᱪᱟᱞᱟᱜ ᱠᱚᱨᱮᱱᱟᱜ ᱫᱚ ᱠᱳᱱᱳ ᱚᱫᱷᱤᱠᱟᱨ ᱵᱟᱹᱱᱩᱜ ᱛᱟᱭᱟ ᱥᱮ ᱵᱟᱝᱵᱚᱱ ᱮᱢᱟ ᱠᱚᱣᱟ᱾ ᱟᱭᱳ ᱦᱚᱲ ᱫᱚ ᱡᱚᱛᱚᱣᱟᱜ ᱠᱚ ᱠᱟᱹᱢᱤᱭᱟ, ᱥᱮᱛᱟᱜ ᱠᱷᱚᱱ ᱵᱮᱨᱮᱫ ᱠᱟᱛᱮ ᱟᱹᱭᱩᱵ ᱫᱷᱟᱹᱵᱤᱡ ᱡᱚᱛᱚᱣᱟᱜ ᱠᱚ ᱠᱟᱹᱢᱤᱭᱟ, ᱟᱨ ᱵᱟᱵᱟ ᱦᱚᱲ ᱫᱚ ᱠᱷᱟᱹᱞᱤ ᱠᱚ ᱡᱚᱢᱟ, ᱚᱱᱠᱟᱭ ᱢᱮᱱ ᱦᱚᱪᱚ ᱠᱟᱫᱟ, ᱫᱩᱲᱩᱵ ᱫᱩᱲᱩᱵ ᱠᱷᱟᱹᱞᱤ ᱠᱚ ᱡᱚᱢᱟ᱾ ᱟᱨ ᱢᱤᱫᱴᱮᱱ ᱠᱟᱛᱷᱟ, ᱟᱹᱰᱤ ᱤᱢᱯᱚᱨᱴᱮᱱᱴ ᱠᱟᱛᱷᱟ ᱠᱟᱱᱟ ᱱᱤᱭᱟᱹ ᱫᱚ, ᱵᱚᱞᱮ ᱟᱭᱳ ᱦᱚᱲ ᱥᱮ ᱠᱩᱲᱤ ᱜᱤᱫᱽᱨᱟᱹ ᱫᱚ ᱦᱟᱨᱟᱭᱮᱱᱟᱭ, ᱡᱩᱣᱟᱹᱱ ᱱᱟᱭ, ᱤᱪᱪᱷᱟᱹ ᱢᱚᱛᱚᱱ ᱢᱚᱱᱮᱨ ᱢᱟᱱᱩᱥ ᱴᱷᱮᱱ ᱩᱱᱤ ᱵᱟᱭ ᱵᱟᱯᱞᱟ ᱫᱟᱲᱮᱭᱟᱜᱼᱟ᱾ ᱩᱱᱤ ᱜᱟᱨᱡᱮᱱ ᱡᱟᱦᱟᱸᱭ ᱠᱚ ᱛᱟᱦᱮᱱᱟ, ᱵᱟᱵᱟ ᱦᱚᱲ ᱥᱮ ᱠᱚᱲᱟ ᱦᱚᱲ, ᱩᱱᱠᱩ ᱫᱚ ᱪᱮᱫ ᱠᱚ ᱢᱮᱛᱟᱭᱟ, ᱚᱱᱟᱜᱮ ᱟᱸᱡᱚᱢ ᱦᱩᱭᱩᱜ ᱛᱟᱭᱟ᱾ ᱟᱡ ᱩᱱᱠᱩᱣᱟᱜ ᱠᱩᱥᱤᱛᱮ ᱵᱟᱯᱞᱟᱜ ᱦᱩᱭᱩᱜ ᱛᱟᱭᱟ᱾ ᱢᱟᱱᱮ ᱵᱟᱝᱞᱟ ᱛᱮ ᱚᱞ ᱠᱟᱫᱟ, "ᱳᱭ ᱪᱷᱩᱲᱤ ᱛᱳᱨ ᱵᱤᱭᱮ ᱦᱟᱛᱮ ᱛᱟᱞᱤ ᱫᱤᱭᱮ", ᱢᱟᱱᱮ ᱛᱤᱨᱮᱧ ᱛᱷᱟᱭᱚ ᱥᱟᱝ ᱛᱮᱧ ᱢᱮᱛᱟᱜ ᱢᱮᱭᱟ ᱡᱮ ᱟᱢ ᱫᱚ ᱵᱟᱯᱞᱟ ᱦᱮᱱᱟᱜ ᱛᱟᱢᱟ, ᱫᱮᱞᱟ ᱟᱢ ᱫᱚ ᱵᱟᱯᱞᱟᱜ ᱦᱩᱭᱩᱜ ᱛᱟᱢᱟ᱾ ᱟᱭᱟᱜ ᱤᱪᱪᱷᱟᱹ ᱨᱮᱱᱟᱜ ᱫᱚ ᱠᱳᱱᱳ ᱵᱷᱮᱞᱩ ᱵᱟᱵᱚᱱ ᱮᱢᱟ᱾ ᱚᱱᱮ ᱚᱱᱠᱟ ᱚᱞ ᱠᱟᱛᱮ ᱟᱵᱚᱣᱟᱜ ᱥᱚᱢᱟᱡᱽ ᱮ ᱞᱟᱯᱟ ᱞᱩᱸᱰᱟᱹᱣ ᱠᱟᱫᱟ᱾ ᱱᱤᱭᱟᱹ ᱠᱚ ᱠᱟᱛᱷᱟ ᱡᱮᱧ ᱞᱟᱹᱭ ᱠᱮᱫ, ᱱᱤᱭᱟᱹ ᱠᱚ ᱠᱟᱛᱷᱟ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱟᱵᱚ ᱥᱚᱢᱟᱡᱽ ᱨᱮ ᱠᱤ ᱱᱚᱝᱠᱟᱱᱟᱜ ᱦᱮᱱᱟᱜ ᱠᱟᱫᱟ? ᱟᱠᱚᱣᱟᱜ ᱥᱚᱢᱟᱡᱽ ᱨᱮ ᱠᱤ ᱵᱟᱹᱱᱩᱜ ᱠᱟᱫᱟ? ᱟᱠᱚ ᱥᱚᱢᱟᱡᱽ ᱨᱮ ᱡᱮ ᱠᱟᱴᱟ ᱨᱮᱱᱟᱜ ᱠᱷᱩᱨᱟᱹ ᱠᱷᱚᱡ ᱵᱚᱦᱚᱜ ᱩᱵ ᱫᱷᱟᱹᱵᱤᱡ ᱯᱩᱨᱟᱹ ᱮᱥᱮᱫ ᱠᱟᱛᱮ ᱛᱟᱦᱮᱱ ᱦᱩᱭᱩᱜ ᱛᱟᱭ ᱥᱟᱨᱟᱫᱤᱱ, ᱮᱴᱟᱜ ᱯᱩᱨᱩᱥ ᱥᱮ ᱮᱴᱟᱜ ᱠᱚᱲᱟ ᱦᱚᱲ ᱟᱭᱟᱜ ᱢᱮᱫᱦᱟ ᱵᱟᱠᱚ ᱧᱮᱞ ᱧᱟᱢ, ᱚᱱᱟ ᱫᱚ ᱱᱟᱯᱟᱭ ᱜᱮᱭᱟ᱾ ᱯᱮ ᱫᱷᱟᱣ ᱢᱮᱛᱟᱭ ᱠᱷᱟᱡ ᱛᱟᱞᱟᱠ, ᱩᱱᱤ ᱫᱚ ᱞᱟᱜᱟ ᱠᱮᱫᱮᱭᱟᱭ ᱚᱲᱟᱜ ᱠᱷᱚᱡ, ᱚᱱᱟ ᱫᱚ ᱥᱟᱹᱦᱤ ᱜᱮᱭᱟ᱾ ᱟᱨ ᱟᱭᱳ ᱦᱚᱲ ᱛᱤᱱᱟᱹᱜ ᱢᱚᱡᱽ ᱵᱚᱞᱮ ᱥᱚᱢᱟᱱ ᱚᱫᱷᱤᱠᱟᱨ ᱠᱚ ᱮᱢ ᱠᱟᱜ ᱠᱚᱣᱟ, ᱡᱮ ᱵᱟᱵᱟ ᱦᱚᱲ ᱫᱚ ᱢᱚᱥᱡᱤᱫ ᱨᱮ ᱠᱚ ᱪᱟᱞᱟᱣ ᱫᱟᱲᱮᱭᱟᱜᱼᱟ, ᱠᱤᱱᱛᱩ ᱟᱭᱳ ᱦᱚᱲ ᱵᱟᱝ ᱠᱚ ᱪᱟᱞᱟᱣ ᱫᱟᱲᱮᱭᱟᱜᱼᱟ᱾ ᱵᱟ ᱨᱮ ᱵᱮᱴᱤ, ᱡᱟᱦᱟᱸᱭᱟᱜ ᱱᱤᱡᱮᱨ ᱥᱚᱢᱟᱡᱽ ᱨᱮᱱᱟᱜ ᱠᱟᱹᱦᱱᱤ ᱟᱞᱮᱭᱟᱜ ᱥᱚᱢᱟᱡᱽ ᱨᱮᱢ ᱜᱷᱩᱥᱟᱹᱲ ᱫᱟ, ᱟᱢ ᱫᱚ ᱪᱤᱞᱤ ᱠᱟᱱᱟᱢ? ᱱᱩᱭ ᱥᱟᱵᱟᱱᱟ ᱨᱚᱦᱢᱟᱱ ᱵᱟᱰᱟᱭ ᱞᱟᱦᱟᱨᱮ ᱞᱟᱹᱭ ᱯᱮ ᱠᱟᱱᱟ, ᱦᱤᱱᱫᱩ ᱥᱟᱥᱛᱨᱚ ᱨᱮᱱᱟᱜ ᱢᱤᱫᱴᱮᱡ ᱩᱫᱟᱦᱚᱨᱚᱱ ᱤᱧ ᱮᱢᱟ ᱯᱮ ᱜᱮ᱾ ᱨᱟᱵᱚᱱᱟᱜ ᱞᱚᱝᱠᱟ ᱫᱷᱚᱝᱥᱚᱭ ᱞᱟᱹᱜᱤᱫ ᱛᱮᱫᱚ ᱨᱟᱢ ᱟᱡ ᱵᱟᱵᱟᱣᱟᱜ ᱦᱚᱸ ᱠᱷᱚᱢᱚᱛᱟ ᱵᱟᱝ ᱛᱟᱦᱮᱸ ᱠᱟᱱ ᱛᱟᱭᱟ, ᱥᱮ ᱨᱟᱵᱚᱱ ᱜᱚᱡᱮ ᱞᱟᱹᱜᱤᱫ ᱛᱮᱫᱚ ᱨᱟᱢ ᱨᱮᱱ ᱟᱡ ᱵᱟᱵᱟ ᱫᱚ ᱪᱮᱫ 14 ᱜᱩᱥᱴᱤ ᱠᱚ ᱪᱟᱞᱟᱣ ᱠᱚᱜ ᱨᱮᱦᱚᱸ ᱵᱟᱠᱚ ᱜᱚᱡ ᱫᱟᱲᱮ ᱠᱮᱭᱟ, ᱡᱩᱫᱤ ᱵᱤᱵᱷᱤᱥᱚᱱ ᱨᱟᱢ ᱵᱟᱭ ᱜᱚᱲᱚ᱾ ᱚᱱᱮ ᱚᱱᱠᱟ ᱜᱮ ᱟᱵᱚ ᱥᱚᱢᱟᱡᱽ ᱦᱚᱸ, ᱟᱵᱚ ᱥᱟᱱᱛᱟᱲ ᱥᱚᱢᱟᱡᱽ ᱦᱚᱸ ᱮᱴᱟᱜ ᱡᱟᱹᱛ ᱨᱮᱱ ᱥᱮ ᱮᱴᱟᱜ ᱦᱚᱲ ᱫᱚ ᱥᱮ ᱫᱤᱠᱩ ᱯᱩᱥᱤ ᱫᱚ ᱟᱵᱚᱣᱟᱜ ᱥᱚᱢᱟᱡᱽ ᱫᱚ ᱵᱟᱝ ᱠᱚ ᱞᱟᱯᱟ ᱞᱩᱸᱰᱟᱹ ᱫᱟᱲᱮᱭᱟᱜᱼᱟ ᱥᱮ ᱵᱟᱝ ᱠᱚ ᱢᱩᱦᱩᱨ ᱢᱮᱴᱟᱣ ᱫᱟᱲᱮᱭᱟᱜᱼᱟ᱾ ᱟᱵᱚᱣᱟᱜ ᱠᱨᱤᱥᱴᱤ ᱠᱟᱞᱪᱟᱨ, ᱞᱟᱭᱼᱞᱟᱠᱪᱟᱨ, ᱟᱹᱨᱤᱪᱟᱹᱞᱤ, ᱚᱱᱟ ᱠᱚᱫᱚ ᱵᱟᱝ ᱠᱚ ᱞᱟᱯᱟ ᱞᱩᱸᱰᱟᱹ ᱫᱟᱲᱮᱭᱟᱜᱼᱟ, ᱡᱩᱫᱤ ᱚᱸᱰᱮ ᱵᱤᱵᱷᱤᱥᱚᱱ ᱞᱮᱠᱟᱱ ᱟᱵᱚ ᱦᱚᱲ ᱜᱮ ᱚᱸᱰᱮ ᱡᱚᱯᱲᱟᱣ ᱨᱮ ᱵᱟᱝ ᱠᱚ ᱛᱟᱦᱮᱱᱟ᱾ ᱦᱮᱸ, ᱱᱤᱭᱟᱹ ᱠᱷᱮᱛᱨᱮ ᱦᱚᱸ ᱚᱱᱠᱟ ᱜᱮ ᱦᱩᱭ ᱠᱟᱱᱟ᱾ ᱱᱩᱠᱩ ᱵᱤᱵᱷᱤᱥᱚᱱ ᱠᱚᱫᱚ, ᱱᱩᱠᱩᱣᱟᱜ ᱧᱩᱛᱩᱢᱤᱧ ᱧᱩᱢ ᱫᱟ, ᱱᱩᱠᱩ ᱫᱚ ᱪᱤᱱᱦᱟᱹᱣ ᱠᱟᱠᱚ ᱯᱮ᱾ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ ᱞᱟᱯᱟ ᱞᱩᱸᱰᱟᱹᱣ ᱞᱟᱹᱜᱤᱫ ᱡᱮ ᱢᱤᱫᱴᱮᱡ ᱵᱳᱭ ᱠᱚ ᱚᱞ ᱠᱟᱫᱟ, ᱚᱱᱟ ᱫᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ᱾ ᱟᱨ ᱚᱱᱟᱨᱮ ᱱᱩᱠᱩ ᱵᱤᱵᱷᱤᱥᱚᱱ ᱞᱮᱠᱟᱛᱮ ᱜᱚᱲᱚ ᱜᱚᱯᱚᱲᱚ ᱠᱚ ᱮᱢ ᱠᱟᱫᱟ, ᱩᱱᱠᱩ ᱫᱚᱠᱚ ᱦᱩᱭᱩᱜ ᱠᱟᱱᱟ ᱨᱚᱵᱤᱱᱫᱨᱚ ᱦᱟᱸᱥᱫᱟ, ᱜᱩᱦᱤᱨᱟᱢ ᱠᱤᱥᱠᱩ, ᱛᱩᱱᱥᱩᱨᱤ ᱦᱟᱸᱥᱫᱟ᱾ ᱱᱩᱠᱩ ᱠᱟᱱᱟ ᱠᱚ᱾ ᱱᱤᱭᱟᱹ ᱵᱳᱭ ᱫᱚ ᱪᱷᱟᱯᱟᱣ ᱠᱟᱱᱟ ᱠᱳᱞᱠᱟᱛᱟ ᱨᱮᱱᱟᱜ ᱢᱤᱫᱴᱮᱡ ᱯᱨᱮᱥ, ᱚᱱᱟ ᱫᱚ ᱦᱩᱭᱩᱜ ᱠᱟᱱᱟ ᱥᱚᱨᱚᱛ ᱤᱢᱯᱨᱮᱥᱚᱱ ᱯᱨᱟᱭᱵᱷᱮᱴ ᱞᱤᱢᱤᱴᱮᱰ, 18B ᱥᱭᱟᱢᱟᱪᱚᱨᱚᱱ ᱫᱮ ᱥᱴᱨᱤᱴ, ᱠᱳᱞᱠᱟᱛᱟ 700073᱾ ᱱᱤᱭᱟᱹ ᱵᱳᱭ ᱨᱮᱱ ᱯᱨᱚᱠᱟᱥᱚᱠ ᱫᱚᱭ ᱦᱩᱭᱩᱜ ᱠᱟᱱᱟ ᱚᱧᱡᱚᱱ ᱥᱟᱦᱟ, ᱥᱩᱵᱷᱟᱥ ᱱᱚᱜᱚᱨ, ᱢᱮᱢᱳᱨᱤ, ᱯᱩᱨᱵᱚ ᱵᱚᱨᱫᱷᱚᱢᱟᱱ᱾ ᱱᱤᱭᱟᱹ ᱵᱳᱭ ᱯᱨᱚᱪᱷᱚᱫ ᱥᱮ ᱱᱤᱭᱟᱹ ᱵᱳᱭ ᱡᱟᱦᱟᱸᱭ ᱪᱮᱛᱟᱱ ᱨᱮᱱᱟᱜ ᱠᱚᱵᱷᱟᱨ ᱠᱚ ᱦᱟᱱᱟ ᱱᱤᱭᱟᱹ ᱠᱚ ᱡᱚᱛᱚᱭ ᱫᱮᱠᱷᱵᱷᱟᱞ ᱠᱟᱫᱟ, ᱩᱱᱤ ᱫᱚᱭ ᱦᱩᱭᱩᱜ ᱠᱟᱱᱟ ᱵᱟᱵᱩᱞ ᱫᱮ᱾ ᱟᱨ ᱱᱤᱭᱟᱹ ᱵᱳᱭ ᱥᱮ ᱯᱚᱛᱚᱵ ᱚᱠᱠᱷᱚᱨ ᱵᱤᱱᱟᱥ ᱠᱟᱫᱟ ᱥᱮ ᱚᱠᱠᱷᱚᱨᱮ ᱴᱟᱭᱤᱯ ᱟᱠᱟᱫᱟ, ᱩᱱᱤ ᱫᱚᱭ ᱦᱩᱭᱩᱜ ᱠᱟᱱᱟ RD computer. ᱛᱚ ᱜᱟᱛᱮ ᱠᱚ, ᱚᱠᱚᱭ ᱠᱚ ᱦᱟᱸᱜ ᱤᱧᱟᱹᱜ ᱞᱟᱹᱭ ᱛᱮ ᱥᱮ ᱤᱧᱟᱹᱜ ᱵᱮᱠᱠᱷᱟ ᱛᱮ ᱱᱤᱭᱟᱹ ᱵᱷᱤᱰᱤᱭᱳ ᱧᱮᱞ ᱠᱟᱛᱮ ᱢᱚᱸᱡᱽ ᱛᱮ ᱵᱟᱝ ᱯᱮ ᱵᱩᱡᱷᱟᱹᱣ ᱫᱟᱲᱮᱭᱟᱫᱟ, ᱩᱱᱠᱩ ᱞᱟᱹᱜᱤᱫ ᱫᱚ ᱢᱤᱫ ᱵᱟᱨ ᱥᱠᱨᱤᱱᱥᱚᱴ ᱦᱚᱸ ᱱᱤᱭᱟᱹ ᱵᱷᱤᱰᱤᱭᱳ ᱛᱟᱞᱟᱨᱮ ᱮᱢ ᱠᱟᱜ ᱟᱹᱧ, ᱚᱱᱟ ᱧᱮᱞ ᱛᱮᱯᱮ ᱯᱟᱲᱦᱟᱣ ᱵᱩᱡᱷᱟᱹᱣ ᱫᱟᱲᱮᱭᱟᱜᱼᱟ᱾ ᱯᱚᱨ ᱡᱮᱦᱮᱛᱩ ᱚᱱᱟ ᱵᱳᱭ ᱫᱚ ᱟᱹᱰᱤ ᱢᱟᱨᱟᱝᱟ, ᱚᱱᱟ ᱨᱮᱱᱟᱜ ᱯᱩᱨᱟᱹ ᱵᱳᱭ ᱫᱚᱧ ᱯᱟᱲᱦᱟᱣ ᱟᱸᱡᱚᱢ ᱯᱮ ᱠᱷᱟᱡ ᱫᱚ ᱟᱹᱰᱤ ᱜᱷᱟᱹᱲᱤᱡ ᱞᱟᱜᱟᱜᱼᱟ, ᱥᱮ ᱱᱤᱭᱟᱹ 5-10 ᱢᱤᱱᱤᱴ ᱨᱮᱱᱟᱜ ᱵᱷᱤᱰᱤᱭᱳ ᱛᱮᱫᱚ ᱵᱟᱝ ᱯᱮ ᱵᱩᱡᱷᱟᱹᱣ ᱫᱟᱲᱮᱭᱟᱜᱼᱟ᱾ ᱤᱧ ᱫᱚ ᱦᱟᱸᱰᱮ ᱱᱟᱰᱮ ᱠᱷᱚᱡ ᱦᱟᱛᱟᱣ ᱠᱟᱛᱮ, ᱛᱩᱢᱟᱹᱞ ᱦᱟᱞᱟᱝ ᱠᱟᱛᱮ ᱥᱚᱨᱴᱠᱟᱴ ᱛᱮ ᱵᱩᱡᱷᱟᱹᱣ ᱨᱮᱱᱟᱜ ᱤᱧ ᱪᱮᱥᱴᱟ ᱠᱮᱫᱟ᱾ ᱡᱩᱫᱤ ᱟᱨᱦᱚᱸ ᱢᱚᱸᱡᱽ ᱛᱮ ᱵᱩᱡᱷᱟᱹᱣ ᱥᱮ ᱟᱨᱦᱚᱸ ᱢᱚᱸᱡᱽ ᱛᱮ ᱤᱭᱟᱹ ᱯᱮ ᱵᱩᱡᱷᱟᱹᱣ ᱯᱮ ᱪᱮᱥᱴᱟᱭᱟ, ᱛᱟᱦᱚᱞᱮ ᱫᱚ ᱚᱱᱮᱧ ᱢᱮᱱ ᱠᱮᱫ, ᱚᱱᱟ ᱵᱳᱭ ᱯᱟᱲᱦᱟᱣ ᱫᱟᱲᱮᱭᱟᱜᱼᱟ ᱯᱮ᱾ ᱟᱫᱚ ᱟᱵᱚ ᱥᱟᱱᱛᱟᱲ ᱠᱚ ᱡᱟᱛᱮ ᱢᱤᱫᱴᱮᱡ ᱵᱨᱤᱦᱚᱛᱛᱚᱨ ᱢᱤᱫᱴᱮᱡ ᱟᱱᱫᱳᱞᱚᱱ ᱨᱮᱵᱚᱱ ᱯᱷᱮᱰᱚᱜ ᱠᱚᱣᱟ, ᱥᱮ ᱟᱵᱚ ᱥᱟᱱᱛᱟᱲ ᱠᱚᱣᱟᱜ ᱡᱟ ᱥᱚᱝᱜᱚᱴᱷᱚᱱ ᱦᱮᱱᱟᱜ ᱠᱟᱫᱟ, ᱡᱚᱛᱚ ᱥᱚᱝᱜᱚᱴᱷᱚᱱ ᱱᱤᱭᱟᱹ ᱵᱟᱨᱛᱟ ᱮᱢᱟ ᱠᱚᱯᱮ ᱡᱮ ᱱᱤᱭᱟᱹ ᱵᱤᱨᱩᱫᱽ ᱨᱮ, ᱱᱤᱭᱟᱹ ᱵᱳᱭ ᱵᱤᱨᱩᱫᱽ ᱨᱮ, ᱱᱤᱭᱟᱹ ᱯᱚᱛᱚᱵ ᱵᱤᱨᱩᱫᱽ ᱨᱮ ᱟᱵᱚ ᱡᱟᱛᱮ ᱢᱤᱫᱴᱮᱡ ᱵᱨᱤᱦᱚᱛᱛᱚᱨ ᱢᱤᱫᱴᱮᱡ ᱟᱱᱫᱳᱞᱚᱱ ᱨᱮᱵᱚᱱ ᱯᱷᱮᱰᱚᱜ ᱟᱨ ᱱᱤᱭᱟᱹ ᱵᱳᱭ ᱡᱟᱛᱮ ᱵᱚᱱ ᱵᱚᱭᱠᱚᱴ ᱥᱮ ᱱᱤᱭᱟᱹ ᱵᱳᱭ ᱡᱟᱛᱮ ᱟᱨ ᱵᱟᱝ ᱠᱚ ᱯᱟᱵᱽᱞᱤᱥ ᱥᱮ ᱮᱴᱟᱜ ᱨᱮ ᱵᱟᱝ ᱠᱚ ᱯᱟᱥᱱᱟᱣ᱾ ᱵᱟᱠᱷᱟᱡ ᱫᱚ ᱪᱤᱠᱟᱹᱜᱼᱟ, ᱛᱟᱭᱚᱢ ᱵᱤᱫᱟᱹᱞ ᱦᱟᱸᱜ ᱱᱤᱭᱟᱹ ᱫᱚ ᱢᱤᱫᱴᱮᱡ ᱰᱚᱠᱩᱢᱮᱱᱴᱥ ᱞᱮᱠᱟ ᱛᱟᱦᱮᱱ ᱛᱟᱠᱚᱣᱟ, ᱰᱚᱠᱩᱢᱮᱱᱴᱟᱨᱤ ᱞᱮᱠᱟ ᱛᱟᱦᱮᱱ ᱛᱟᱠᱚᱣᱟ ᱡᱮ ᱱᱩᱠᱩ ᱦᱚᱸᱜᱼᱚᱭ ᱟᱹᱫᱤᱵᱟᱹᱥᱤ ᱥᱚᱢᱟᱡᱽ ᱫᱚ ᱦᱚᱸᱜᱼᱚ ᱱᱚᱝᱠᱟ ᱠᱩᱲᱤ ᱜᱤᱫᱽᱨᱟᱹ ᱫᱚ ᱦᱚᱸᱜᱼᱚ ᱱᱚᱝᱠᱟ ᱛᱟᱠᱚ ᱪᱚᱞᱚᱱ ᱵᱚᱞᱚᱱ ᱥᱮ ᱦᱚᱸᱜᱼᱚ ᱱᱚᱝᱠᱟ ᱛᱟᱠᱚ ᱟᱹᱫᱤᱵᱟᱹᱥᱤ ᱥᱚᱢᱟᱡᱽ ᱢᱤᱫᱴᱮᱡ ᱵᱟᱹᱲᱤᱡ ᱢᱤᱫᱴᱮᱡ ᱤᱭᱟᱹ ᱦᱤᱡᱩᱜᱼᱟ, ᱰᱚᱠᱩᱢᱮᱱᱴᱟᱨᱤ ᱞᱮᱠᱟ ᱛᱟᱦᱮᱱ ᱛᱟᱠᱚᱣᱟ ᱥᱮ ᱟᱠᱚ ᱥᱚᱢᱟᱡᱽ ᱨᱮᱱ ᱜᱤᱫᱽᱨᱟᱹ ᱦᱚᱸᱠᱚ ᱚᱞᱚᱜ ᱯᱟᱲᱦᱟᱜᱼᱟ, ᱩᱱᱠᱩ ᱦᱚᱸ ᱟᱵᱚ ᱥᱚᱢᱟᱡᱽ, ᱟᱵᱚ ᱟᱹᱫᱤᱵᱟᱹᱥᱤ ᱥᱚᱢᱟᱡᱽ ᱥᱚᱢᱯᱚᱨᱠᱮ ᱱᱮᱜᱮᱴᱤᱵᱷ ᱢᱤᱫᱴᱮᱡ ᱪᱤᱱᱛᱟᱹ ᱵᱷᱟᱵᱽᱱᱟ ᱦᱤᱡᱩᱜ ᱛᱟᱠᱚᱣᱟ ᱡᱮ ᱦᱚᱸᱜᱼᱚ ᱱᱤᱭᱟᱹ ᱠᱚᱫᱚ ᱵᱟᱝ ᱡᱚᱛᱷᱟᱛ᱾ ᱠᱤᱱᱛᱩ ᱧᱮᱞ ᱛᱟᱵᱚᱱ ᱯᱮ, ᱟᱵᱚ ᱥᱚᱢᱟᱡᱽ ᱨᱮ ᱱᱟᱨᱤ ᱮᱢᱚᱱ ᱥᱚᱢᱟᱱ ᱚᱫᱷᱤᱠᱟᱨ ᱵᱚᱱ ᱮᱢᱟ ᱠᱚᱣᱟ, ᱮᱢᱚᱱ ᱢᱮᱫ ᱛᱮᱵᱚᱱ ᱧᱮᱞ ᱠᱚᱣᱟ, ᱚᱱᱟ ᱫᱚ ᱱᱩᱠᱩ ᱢᱩᱥᱞᱟᱹ ᱥᱚᱢᱟᱡᱽ ᱨᱮᱦᱚᱸ ᱚᱱᱠᱟ ᱩᱱᱟᱹᱜ ᱥᱚᱢᱟᱱ ᱢᱮᱱᱛᱮ ᱵᱟᱠᱚ ᱧᱮᱞ ᱠᱚᱣᱟ᱾ ᱡᱮᱢᱚᱱ ᱟᱵᱚ ᱟᱹᱫᱤᱵᱟᱹᱥᱤ ᱠᱚᱣᱟᱜ ᱫᱚ ᱵᱚᱞᱮ ᱟᱭᱳ ᱦᱚᱲᱟᱜ ᱱᱤᱡᱮ ᱠᱷᱩᱥᱤ ᱢᱚᱛᱚ ᱢᱤᱫᱴᱮᱱ ᱡᱟᱶᱟᱭ ᱮ ᱥᱮᱸᱫᱽᱨᱟ ᱧᱟᱢ ᱫᱟᱲᱮᱣᱟᱭᱟ, ᱥᱮ ᱟᱡ ᱡᱟᱦᱟᱸᱭ ᱥᱟᱛᱮᱜ ᱜᱮ ᱫᱩᱞᱟᱹᱲ ᱫᱟᱲᱮᱭᱟᱜᱼᱟ, ᱩᱱᱤ ᱥᱟᱛᱮᱜ ᱜᱮ ᱵᱟᱯᱞᱟ ᱫᱟᱲᱮᱭᱟᱜᱼᱟ, ᱥᱚᱝᱥᱟᱨ ᱫᱟᱲᱮᱭᱟᱜᱼᱟ᱾ ᱠᱤᱱᱛᱩ ᱤᱭᱟᱹ ᱢᱩᱥᱞᱟᱹ ᱥᱚᱢᱟᱡᱽ ᱨᱮᱫᱚ ᱵᱟᱝ, ᱵᱟᱭ ᱫᱟᱲᱮᱭᱟᱜᱼᱟ᱾ ᱚᱱᱠᱟᱱᱟᱜ ᱟᱭᱢᱟ ᱯᱚᱡᱤᱴᱤᱵᱷ ᱫᱤᱠ ᱦᱮᱱᱟᱜ ᱟᱠᱟᱫ ᱛᱟᱵᱚᱱᱟ, ᱚᱱᱟ ᱠᱚ ᱚᱞ ᱵᱟᱝ ᱠᱟᱛᱮ ᱱᱩᱭ ᱫᱚ ᱠᱷᱟᱹᱞᱤ ᱱᱮᱜᱮᱴᱤᱵᱷ ᱫᱤᱠ ᱜᱮ ᱚᱞ ᱠᱟᱫᱟ᱾ ᱛᱚᱵᱮ ᱵᱷᱤᱰᱤᱭᱳ ᱢᱩᱪᱟᱹᱫ ᱞᱟᱦᱟᱨᱮ ᱢᱤᱫ ᱵᱟᱨ ᱠᱟᱛᱷᱟ ᱵᱟᱝ ᱞᱟᱹᱭ ᱛᱮᱭᱟᱜ ᱠᱷᱟᱡ ᱦᱚᱸ ᱵᱟᱝ ᱦᱩᱭᱩᱜᱼᱟ, ᱥᱮ ᱢᱤᱫ ᱛᱚᱨᱯᱷᱟ ᱱᱤᱭᱟᱹ ᱵᱷᱤᱰᱤᱭᱳ ᱦᱩᱭᱩᱜᱼᱟ᱾ ᱚᱱᱟ ᱫᱚ ᱦᱩᱭᱩᱜ ᱠᱟᱱᱟ, ᱠᱤᱪᱷᱩ ᱠᱤᱪᱷᱩ ᱵᱤᱥᱚᱭ ᱱᱤᱭᱟᱹ ᱵᱳᱭ ᱨᱮ ᱦᱮᱱᱟᱜ ᱠᱟᱫᱟ, ᱚᱱᱟ ᱫᱚ ᱥᱟᱹᱨᱤ ᱜᱮ ᱴᱷᱤᱠ ᱜᱮᱭᱟ, ᱤᱧ ᱦᱚᱸᱧ ᱢᱟᱱᱟᱣ ᱦᱟᱛᱟᱣ ᱠᱟᱫᱟ᱾ ᱡᱮᱢᱚᱱ ᱟᱭᱢᱟ ᱠᱤᱪᱷᱩ ᱱᱮᱜᱮᱴᱤᱵᱷ ᱫᱤᱠ ᱦᱮᱱᱟᱜ ᱟᱠᱟᱫ ᱛᱟᱵᱚᱱᱟ ᱟᱵᱚ ᱥᱚᱢᱟᱡᱽ ᱨᱮ, ᱡᱮᱢᱚᱱ ᱰᱟᱹᱱ ᱯᱨᱚᱛᱷᱟ ᱦᱮᱱᱟᱜ ᱟᱠᱟᱫ ᱛᱟᱵᱚᱱᱟ, ᱚᱱᱟ ᱠᱚ ᱥᱚᱢᱵᱚᱱᱫᱷᱮ ᱚᱞ ᱠᱟᱫᱟ᱾ ᱥᱟᱱᱛᱟᱲ ᱥᱚᱢᱟᱡᱽ ᱨᱮ ᱥᱮᱫᱟᱭ ᱫᱚ ᱛᱟᱦᱮᱸ ᱠᱟᱱᱟ, ᱱᱮᱛᱟᱨ ᱫᱚ ᱚᱱᱟ ᱫᱚ ᱵᱟᱹᱱᱩᱜᱼᱟ᱾ ᱩᱱ ᱥᱚᱢᱚᱭ ᱫᱚ ᱵᱚᱞᱮ ᱟᱵᱚ ᱫᱚ ᱵᱩᱲᱦᱤ ᱦᱚᱲ ᱠᱚᱫᱚ ᱰᱟᱹᱱ ᱢᱚᱱᱮᱛᱮ ᱟᱭᱢᱟ ᱡᱟᱭᱜᱟ ᱨᱮᱵᱚᱱ ᱠᱩᱴᱟᱹᱢ ᱜᱚᱡ ᱟᱠᱟᱫ ᱠᱚᱣᱟ᱾ ᱛᱟᱭ ᱵᱚᱞᱮ ᱯᱩᱨᱟᱹ ᱥᱚᱢᱟᱡᱽ ᱥᱮ ᱡᱚᱛᱚ ᱴᱚᱞᱟ ᱨᱮᱫᱚ ᱱᱤᱭᱟᱹ ᱫᱚ ᱵᱟᱝ ᱜᱷᱚᱴᱟᱣ ᱠᱟᱱᱟ᱾ ᱠᱤᱪᱷᱩ ᱠᱤᱪᱷᱩ ᱡᱟᱭᱜᱟ ᱨᱮ ᱚᱱᱠᱟ ᱫᱚ ᱵᱮᱛᱤᱠᱨᱚᱢ ᱢᱟ ᱛᱟᱦᱮᱱ ᱜᱮ᱾ ᱟᱫᱚ ᱚᱱᱟ ᱠᱚ ᱵᱮᱛᱤᱠᱨᱚᱢ ᱡᱤᱱᱤᱥ ᱮᱢ ᱢᱤᱫᱴᱮᱡ ᱥᱚᱢᱟᱡᱽ ᱛᱮᱢ ᱡᱚᱲᱟᱣᱟ ᱡᱮ ᱱᱩᱠᱩᱣᱟᱜ ᱥᱚᱢᱟᱡᱽ ᱫᱚ ᱱᱚᱝᱠᱟ ᱜᱮ ᱪᱟᱞᱟᱜᱼᱟ, ᱚᱱᱟ ᱚᱱᱠᱟᱢ ᱚᱞ ᱞᱮᱠᱷᱟᱡ ᱫᱚ ᱮᱱᱛᱮᱫ ᱱᱤᱭᱟᱹ ᱫᱚ ᱡᱚᱛᱚ ᱦᱚᱲ ᱠᱚ ᱵᱤᱨᱩᱫᱷ ᱜᱮᱭᱟ᱾ ᱡᱩᱫᱤ ᱱᱤᱭᱟᱹ ᱵᱷᱤᱰᱤᱭᱳ ᱢᱚᱸᱡᱽ ᱯᱮ ᱟᱹᱭᱠᱟᱹᱣ ᱠᱮᱫᱟ, ᱱᱟᱯᱟᱭ ᱯᱮ ᱵᱩᱡᱷᱟᱹᱣ ᱠᱮᱫᱟ, ᱛᱟᱦᱚᱞᱮ ᱚᱵᱚᱥᱥᱳᱭ ᱱᱤᱭᱟᱹ ᱵᱷᱤᱰᱤᱭᱳ ᱨᱮ ᱢᱤᱫᱴᱮᱡ ᱞᱟᱭᱤᱠ ᱠᱟᱛᱮ ᱵᱷᱤᱰᱤᱭᱳ ᱥᱮᱭᱟᱨ ᱨᱮᱱᱟᱜ ᱚᱱᱩᱢᱚᱛᱤ ᱛᱟᱦᱮᱱᱟ ᱟᱨ ᱪᱮᱱᱮᱞ ᱥᱟᱵᱥᱠᱨᱟᱭᱤᱵ ᱫᱚ ᱚᱵᱚᱥᱥᱳᱭ ᱟᱞᱚᱯᱮ ᱦᱤᱲᱤᱧᱟ᱾ ᱪᱮᱫᱟᱜ ᱢᱟᱥᱮ ᱞᱟᱹᱭ ᱯᱮ, ᱱᱤᱭᱟᱹ ᱵᱷᱤᱰᱤᱭᱳ ᱨᱮᱫᱚ ᱠᱷᱟᱹᱞᱤ ᱱᱚᱝᱠᱟ ᱥᱟᱱᱛᱟᱲ ᱥᱚᱢᱟᱡᱽ ᱨᱮ ᱨᱟᱹᱠᱷᱤ ᱡᱚᱜᱟᱣ ᱨᱮᱱᱟᱜ ᱠᱟᱛᱷᱟ ᱜᱮ ᱨᱚᱲᱟ᱾ ᱢᱟ ᱛᱚᱵᱮ ᱮᱱᱠᱷᱟᱱ ᱢᱚᱸᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱴᱟᱴᱟ, ᱵᱟᱭ ᱵᱟᱭ ᱜᱟᱛᱮ ᱠᱚ᱾